ᱛᱚ ᱦᱟᱭ, ᱡᱚᱛᱚ ᱠᱚ ᱡᱚᱦᱟᱨ᱾ ᱟᱨ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱯᱩᱨᱟᱹ ᱵᱟᱹᱧ ᱞᱮᱵᱮᱫ ᱮᱫᱟ᱾ ᱟᱨ ᱛᱤᱦᱤᱧ ᱫᱚ ᱵᱞᱚᱜ ᱯᱩᱨᱟᱹ ᱞᱮᱴ ᱛᱮ ᱮᱦᱚᱵ ᱦᱩᱭᱩᱜ ᱠᱟᱱᱟ᱾ ᱱᱤᱛᱚᱜ ᱟᱹᱭᱩᱵ ᱵᱮᱞᱟ ᱛᱮ ᱮᱦᱚᱵᱚᱜ ᱠᱟᱱᱟ ᱛᱤᱦᱤᱧᱟᱜ ᱵᱞᱚᱜ ᱫᱚ᱾ ᱟᱨ ᱱᱚᱰᱮ ᱦᱟᱥᱵᱮᱱᱰ ᱮ ᱢᱤᱛᱟᱹᱧ ᱠᱟᱱᱟ, "ᱞᱮᱵᱮᱫᱟᱢ, ᱠᱩᱲᱪᱟᱹᱢ ᱞᱮᱵᱮᱫᱟ?" ᱵᱟᱹᱧ ᱞᱮᱵᱮᱫᱟ, ᱧᱮᱞᱮᱫ ᱜᱤᱭᱟᱹᱧ᱾ ᱟᱨ ᱱᱚᱰᱮ ᱜᱮ ᱛᱤᱦᱤᱧ ᱫᱚ ᱟᱨᱦᱚᱸ ᱠᱟᱹᱢᱤ ᱦᱚᱪᱚ ᱦᱩᱭᱩᱜ ᱠᱟᱱᱟ᱾ ᱦᱟᱱᱛᱮ ᱨᱮ ᱜᱷᱟᱰᱞᱟᱜ ᱞᱟ ᱦᱚᱪᱚ ᱦᱩᱭᱩᱜ ᱠᱟᱱᱟ, ᱠᱟᱪᱲᱟ ᱜᱤᱰᱤ ᱞᱟᱹᱜᱤᱫ, ᱠᱚᱢᱯᱳᱥᱴ ᱵᱮᱱᱟᱣ ᱞᱟᱹᱜᱤᱫ᱾ ᱚᱸᱰᱮ ᱩᱱᱟᱹᱜ ᱠᱟᱹᱴᱤᱡ, ᱛᱷᱚᱲᱟ ᱩᱥᱟᱞ ᱧᱚᱜ ᱫᱚ ᱵᱟᱝ? ᱦᱮᱸ? ᱚᱱᱟ ᱢᱟ ᱛᱷᱚᱲᱟ ᱫᱤᱱ ᱜᱮ ᱯᱮᱨᱮᱡᱚᱜ ᱛᱟᱵᱚᱱ᱾ ᱟᱨ ᱮᱴᱟᱜ ᱥᱮᱫ ᱨᱮ ᱚᱱᱟ ᱠᱟᱪᱨᱟ ᱜᱤᱰᱤ ᱞᱟᱹᱜᱤᱫ ᱜᱷᱟᱰᱞᱟᱜ ᱦᱚᱪᱚᱭᱮᱫ ᱠᱟᱱ ᱱᱚᱸᱰᱮ ᱫᱚ᱾ ᱟᱨ ᱦᱚᱸ ᱚᱱᱛᱮ ᱨᱮ ᱟᱨ ᱢᱤᱫᱴᱮᱡ ᱜᱷᱟᱰᱞᱟᱜ ᱵᱮᱱᱟᱣ ᱮᱱᱟ᱾ ᱥᱟᱯᱷᱟᱭᱮᱫ ᱠᱟᱱᱟ᱾ ᱚᱸᱰᱮ, ᱱᱚᱸᱰᱮ ᱫᱚ ᱫᱟᱜ ᱴᱚᱸᱵᱟ ᱦᱚᱪᱚᱭ ᱞᱟᱹᱜᱤᱫ ᱞᱮ ᱚᱱᱟ ᱠᱤᱪᱮᱱ ᱨᱮᱭᱟᱜ ᱫᱟᱜ ᱦᱟᱱᱛᱮ ᱟᱹᱣᱲᱤ ᱜᱮ ᱪᱟᱞᱟᱜ ᱠᱟᱱᱟ, ᱟᱫᱚ ᱚᱱᱟ ᱫᱚ ᱱᱚᱸᱰᱮ ᱜᱮ ᱦᱮᱡ ᱡᱟᱣᱨᱟ ᱦᱚᱪᱚᱭᱟ, ᱱᱤᱭᱟᱹ ᱛᱮᱜᱮ ᱯᱟᱴᱟᱣ ᱦᱩᱭᱩᱜᱼᱟ᱾ ᱱᱚᱣᱟ ᱠᱚ ᱥᱚᱵᱽᱡᱤ ᱱᱤᱛᱚᱜ ᱢᱟ ᱠᱷᱮᱨ ᱵᱟᱝ ᱡᱟᱹᱨᱩᱲᱚᱜᱼᱟ, ᱫᱟᱜ ᱫᱤᱱ ᱠᱟᱱᱛᱮ᱾ ᱟᱹᱰᱤ ᱴᱮᱢᱮᱡ ᱮᱱᱟ ᱢᱮᱱᱠᱷᱟᱱ᱾ ᱦᱮᱸ, ᱢᱟ ᱛᱚᱵᱮ ᱟᱢ ᱢᱮᱱᱮᱫ ᱠᱷᱟᱡ ᱫᱚ᱾ ᱳ ᱵᱟᱵᱟ, ᱟᱨ ᱱᱚᱜᱼᱚᱭ ᱱᱤᱢᱵᱩ ᱫᱟᱨᱮ ᱦᱚᱸ ᱯᱩᱨᱟᱹ ᱥᱟᱜᱮᱱᱚᱜ ᱠᱟᱱ ᱛᱟᱞᱮᱭᱟ ᱱᱤᱛᱚᱜ ᱫᱚ᱾ ᱯᱩᱨᱟᱹ ᱢᱩᱡ ᱠᱚ ᱡᱚᱢᱮᱫ ᱛᱟᱦᱮᱱᱟ, ᱨᱟᱱ ᱞᱟᱜᱟᱣ ᱫᱟ ᱠᱷᱟᱡ ᱱᱚᱣᱟ ᱦᱚᱸ ᱯᱩᱨᱟᱹ ᱥᱟᱜᱮᱱᱚᱜ ᱞᱟᱜᱟᱣ ᱮᱱᱟ ᱢᱚᱡᱽ ᱜᱮ᱾ ᱟᱨ ᱡᱚ ᱜᱮ ᱛᱤᱥ ᱡᱚᱜ ᱛᱟᱵᱚᱱᱟ? ᱦᱮᱸ? ᱛᱤᱱᱟᱹᱜ, 3 ᱵᱚᱪᱷᱚᱨ ᱜᱟᱱ ᱦᱩᱭᱱᱟ ᱵᱟᱝ ᱡᱚᱜ ᱠᱟᱱᱟ᱾ ᱵᱟᱵᱟᱣᱟᱜ ᱫᱚ ᱡᱚ ᱮᱦᱚᱵ ᱮᱱ ᱛᱮ? ᱦᱮᱸ, ᱱᱤᱱᱟᱹᱜ ᱞᱟᱹᱴᱩ ᱞᱟᱹᱴᱩ᱾ ᱥᱴᱮᱥᱚᱱᱮ ᱤᱫᱤ ᱦᱚᱴᱚ ᱠᱟᱭᱟ ᱢᱟᱢᱩ᱾ ᱦᱤᱡᱩᱜ ᱟᱭ ᱦᱟᱸᱜ ᱱᱤᱛᱚᱜ 6 ᱵᱟᱡᱮ᱾ ᱟᱹᱞᱤᱧ ᱱᱚᱜᱼᱚᱭ ᱢᱚᱰᱷᱟᱭᱱᱟᱞᱤᱧ ᱱᱤᱛᱚᱜ ᱫᱚ, ᱴᱟᱦᱞᱟᱜ ᱴᱩᱵᱩᱠ ᱴᱩᱵᱩᱠ ᱞᱤᱧ ᱪᱟᱞᱟᱜᱼᱟ ᱱᱚᱸᱰᱮ ᱠᱷᱚᱡ ᱢᱮᱱ ᱨᱳᱰ ᱦᱟᱹᱵᱤᱡ, ᱦᱟᱱᱟ SP college ᱣᱟᱞᱟ ᱨᱳᱰ ᱦᱟᱹᱵᱤᱡ᱾ ᱦᱮᱸ, ᱞᱟᱹᱭ ᱫᱤᱧ᱾ ᱚᱱᱛᱮ ᱨᱮ ᱢᱚᱱᱳᱡᱽ ᱪᱮᱫ ᱪᱚᱭ ᱪᱤᱠᱟᱹ ᱠᱟᱱ᱾ ᱜᱟᱡᱟᱲ ᱨᱮ ᱵᱚᱞᱚ ᱠᱟᱛᱮ ᱪᱮᱫ ᱮᱢ ᱪᱤᱠᱟᱹᱭᱮᱫᱟ ᱢᱚᱱᱳᱡᱽ? ᱯᱩᱨᱟᱹ ᱛᱤᱱᱟᱹᱜ ᱦᱟᱹᱨᱭᱟᱹᱲ ᱧᱮᱞᱚᱜ ᱠᱟᱱᱟ, ᱩᱱᱟᱹᱜ ᱢᱚᱡᱽ, ᱵᱟᱵᱟᱨᱮ᱾ ᱟᱹᱰᱤ ᱠᱷᱟᱡ ᱟᱹᱰᱤ ᱯᱟᱠᱟ ᱧᱮᱞᱚᱜ ᱠᱟᱱᱟ, ᱦᱟᱨᱟ ᱵᱷᱟᱨᱟ᱾ ᱟᱨ ᱵᱚᱱᱫ ᱜᱮᱭᱟ ᱚᱱᱟ᱾ ᱦᱮᱸ, ᱴᱷᱟᱱᱰᱟ ᱵᱚᱱᱫ᱾ ᱟᱨ ᱢᱮᱱ ᱨᱳᱰ ᱴᱷᱮᱡ ᱞᱤᱧ ᱦᱮᱡ ᱥᱮᱴᱮᱨ ᱮᱱᱟ᱾ ᱟᱨ ᱱᱤᱛᱚᱜ ᱫᱚ ᱨᱟᱥᱛᱟ ᱟᱯᱟᱱ ᱟᱹᱯᱤᱱᱚᱜᱼᱟ᱾ ᱯᱟᱯᱟ ᱫᱚ ᱦᱟᱱᱛᱮ ᱪᱟᱞᱟᱜᱼᱟ ᱠᱚᱞᱮᱡᱽ ᱪᱚᱠ ᱥᱮᱫ, ᱟᱨ ᱤᱧ ᱫᱚ ᱱᱟᱛᱮ ᱜᱚᱜᱚ ᱛᱟᱠᱚ ᱚᱲᱟᱜ ᱥᱮᱫ᱾ ᱢᱟ ᱛᱚᱵᱮ ᱚᱴᱳ ᱛᱮᱢ ᱪᱟᱞᱟᱜ ᱞᱟᱹᱜᱤᱫ? ᱪᱟᱞᱟᱣ ᱞᱮᱱ ᱜᱤᱧ ᱤᱧ ᱫᱚ᱾ ᱟᱨ ᱱᱚᱜᱼᱚ ᱱᱚᱝᱠᱟ ᱥᱚᱨᱴᱠᱟᱴ ᱛᱮᱧ ᱪᱟᱞᱟᱜ ᱠᱟᱱᱟ᱾ ᱦᱟᱱᱮ ᱦᱟᱱᱠᱟ ᱛᱮ ᱨᱳᱰ ᱦᱮᱱᱟᱜ ᱜᱮᱭᱟ, ᱛᱚ ᱚᱱᱠᱟ ᱫᱚ ᱥᱟᱺᱜᱤᱧ ᱧᱚᱜ, ᱟᱫᱚ ᱱᱚᱝᱠᱟ ᱠᱷᱩᱞᱟ ᱦᱩᱣᱟ ᱦᱮ᱾ ᱤᱧ ᱥᱮᱴᱮᱨ ᱮᱱᱟ ᱜᱚᱜᱚ ᱛᱟᱠᱚ ᱚᱲᱟᱜ᱾ अरे, हाथ में लगेगी। ᱟᱨ ᱱᱩᱠᱩ ᱫᱚ ᱱᱚᱸᱰᱮ ᱠᱚ ᱫᱮᱡ ᱠᱟᱛᱮ ᱠᱚ ᱣᱮᱞᱠᱟᱢ ᱫᱤᱧᱟ, ᱦᱟᱝ? ᱵᱟᱢ ᱥᱟᱯᱲᱟᱣ ᱠᱟᱱᱟ, ᱵᱟᱭ ᱪᱟᱞᱟᱜ ᱠᱟᱱᱟ? ᱦᱚᱨᱚᱜ ᱞᱮᱠᱷᱟᱡ ᱜᱮᱢ ᱦᱩᱭᱱᱟ᱾ ᱪᱮᱫ ᱜᱟᱹᱰᱤ ᱠᱟᱱ ᱛᱟᱵᱮᱱᱟ? ᱞᱟᱹᱭ ᱵᱮᱱ, ᱞᱟᱹᱭ ᱵᱮᱱ᱾ ᱪᱮᱫ ᱜᱟᱹᱰᱤ ᱠᱟᱱᱟ? कौन गाड़ी है? वाह। ᱪᱚᱞᱚ, ᱤᱱᱟᱹᱜ ᱜᱮ ᱪᱟᱞᱟᱜ ᱵᱮᱱ ᱵᱟᱹᱵᱩ᱾ ᱪᱚᱞᱚ᱾ ᱜᱮ ᱢᱩᱱᱢᱩᱱ ᱵᱟᱵᱩᱣᱟᱜ ᱵᱟᱭᱤᱠ ᱠᱚ ᱪᱟᱞᱟᱣ ᱮᱫᱟ ᱱᱩᱠᱩ᱾ ᱟᱨ ᱱᱤᱛᱚᱜ ᱫᱚᱞᱮ ᱪᱟᱞᱟᱜ ᱠᱟᱱᱟ ᱢᱟᱢᱩ ᱠᱚᱭᱚᱜ ᱜᱚᱜ ᱠᱟᱭ᱾ ᱨᱟᱸᱪᱤ ᱛᱮ ᱪᱟᱞᱟᱜ ᱠᱟᱱᱟ ᱢᱟᱢᱩ᱾ ᱦᱟᱨ ᱥᱩᱠᱨᱵᱟᱨ ᱮ ᱦᱤᱡᱩᱜᱼᱟ ᱟᱨ ᱥᱚᱱᱤᱵᱟᱨ ᱫᱚ ᱵᱟᱝ, ᱨᱳᱵᱵᱟᱨ ᱫᱚ ᱟᱨᱦᱚᱸᱭ ᱪᱟᱞᱟᱜᱼᱟ ᱨᱟᱸᱪᱤ ᱛᱮ᱾ ᱛᱚ ᱛᱤᱦᱤᱧ ᱫᱚ ᱞᱟᱹᱴᱩ ᱜᱟᱹᱰᱤ ᱟᱹᱜᱩ ᱠᱮᱫᱟ ᱢᱟᱱᱚᱭ, ᱛᱚ ᱡᱚᱛᱚ ᱡᱷᱟᱝᱞᱟ ᱡᱷᱩᱝᱞᱟᱹ ᱡᱚᱛᱚ ᱞᱮ ᱪᱟᱞᱟᱜ ᱠᱟᱱᱟ, ᱚᱸᱰᱮ ᱜᱮ ᱠᱚᱭᱚᱜ ᱜᱚᱜ ᱠᱟᱭ᱾ ᱥᱟᱹᱛ ᱠᱮᱫᱟ᱾ ᱢᱟ ᱱᱟᱱᱟ, ᱥᱤᱧ ᱜᱚᱫ ᱛᱟᱵᱚᱱ ᱢᱮ᱾ ᱧᱮᱞ, ᱟᱨ ᱜᱚᱜᱚ ᱦᱚᱸᱭ ᱦᱮᱡ ᱟᱠᱟᱱᱟ, ᱚᱱᱟ ᱛᱮᱦᱚᱸ ᱞᱮ ᱪᱟᱞᱟᱜ ᱠᱟᱱᱟ ᱡᱚᱛᱚ ᱦᱚᱲ ᱠᱚᱭᱚᱜᱚᱜ᱾ ᱠᱷᱤᱲᱠᱤ ᱟᱲᱮ ᱫᱩᱲᱩᱵᱚᱜ ᱞᱟᱹᱜᱤᱫ ᱵᱟᱝ? ᱦᱟᱝ? चलो, थोड़ा दूर ही तो जाना है। चलो, बैठो। किसी एक को गोदी करते हैं, चलो। कितना नाना पीछे बैठेगी, हाँ? चलो। करेंगे, पैसे ले दे रहे ना। मम्मी, पीछे वाला सीट पे छह गो आदमी बैठे। पीछे वाला सीट पे? हाँ। इधर ले ᱦᱚᱵᱚᱨ ᱠᱮᱫ ᱠᱤᱱᱟ᱾ ᱵᱮᱥ, ᱵᱮᱥ᱾ हाँ, हाँ, सिमी दौड़ के चली गई, ᱛᱤᱭᱟᱹᱜ ᱠᱮᱫᱟᱞᱮ स्टेशन। चलो, अरे मत कर, करंट करंट लगेगी, ये सब खंभा को नहीं छूना है। चलो, बिजली का खंभा है। हाँ, छुए वो लाइट आ गया। हाँ, तो नहीं छूना है। भुट्टा खाएंगे। भुट्टा खाओगे? अच्छा ठीक है, खरीदेंगे भुट्टा, नानी को बोलेंगे, हम तो पैसा नहीं लाए हैं। मकई दीदी, मकई। कहाँ पे पहुँचे हैं हम लोग? अभी S8 पे हैं। S8। अभी तो S8। कौन सा बोगी में है मामू का? B1। B1 में है। चलो खोजते हैं तब। अरे इतना स्पीड मत चलो, स्लोली चलो, आराम से चलो, गिर उर जाओगे। मामू, अभी B1 आएगा। अभी B1 आएगा। A1, अब आएगा B1। अभी B1 आएगा। हाँ? B1 आ गया। ᱪᱷᱩᱜᱩᱨ ᱢᱩᱜᱩᱨ ᱱᱩᱠᱩ ᱫᱚ᱾ अभी कितना टाइम बचा है? बहुत है अभी टाइम। जा, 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 देख के आ जा। मैं बोला सुनाई को। अरे, हम लोग भी चले जाएंगे तो? हाँ, हाँ, मामू को सीटे नहीं मिला है, RAC में जा रहे हैं मामू। हम लोग भी जा रहे हैं। ᱛᱚ ᱧᱟᱢ ᱠᱮᱫᱟᱞᱮ ᱢᱟᱢᱩᱣᱟᱜ ᱵᱚᱜᱤ᱾ ᱟᱨ ᱱᱩᱠᱩ ᱢᱟ ᱫᱮᱡᱚᱜ ᱥᱟᱱᱟᱭᱮᱫ ᱠᱚ, ᱥᱚᱢᱚᱭ ᱦᱩᱭ ᱞᱮᱱᱠᱷᱟᱱ ᱵᱟᱯᱮ, ᱦᱮᱸ ᱥᱤᱢᱤ? हमको नहीं जाना। ᱦᱮᱸ? ᱟᱞᱚᱯᱮ ᱫᱮᱡᱚᱜᱼᱟ ᱛᱤᱦᱤᱧ ᱫᱚ, ᱦᱳᱭ᱾ ᱟᱵᱚ ᱵᱚ ᱪᱟᱞᱟᱜᱼᱟ ᱚᱠᱟ ᱦᱤᱞᱳᱜ ᱦᱤᱞᱳᱜ ᱫᱮᱡᱚᱜᱼᱟ, ᱦᱮᱸ? ᱢᱟᱢᱩ ᱫᱚ ᱛᱤᱦᱤᱧ ᱫᱚ ᱪᱟᱞᱟᱜ ᱠᱟᱱ ᱛᱟᱞᱮᱭᱟ RAC ᱛᱮ, ᱫᱩᱲᱩᱵ ᱠᱟᱛᱮ ᱪᱟᱞᱟᱜ ᱦᱩᱭᱩᱜ ᱛᱟᱭᱟ, ᱵᱟᱨ ᱦᱚᱲ ᱥᱮ ᱨᱮᱠᱤᱱ ᱥᱤᱴ, ᱠᱤᱭᱩᱸᱠᱤ ᱛᱤᱦᱤᱧ ᱴᱤᱠᱤᱴ ᱵᱟᱝ ᱠᱚᱱᱯᱷᱟᱨᱢ ᱞᱮᱱ ᱛᱟᱭᱟ᱾ ᱱᱤᱭᱟᱹ ᱴᱨᱮᱱ ᱱᱮᱛᱟᱨ ᱠᱷᱩᱵ ᱵᱷᱤᱲᱚᱜ ᱠᱟᱱᱟ᱾ ᱢᱤᱫ ᱦᱟᱯᱛᱟ ᱞᱟᱦᱟ ᱨᱮ ᱠᱟᱴᱟᱣ ᱞᱮ ᱨᱮᱦᱚᱸ ᱵᱟᱝ ᱦᱩᱭ ᱞᱮᱱ ᱛᱟᱭᱟ, ᱣᱮᱴᱤᱝ ᱨᱮᱜᱮ ᱠᱟᱴᱟᱣ ᱞᱮᱫᱟ, ᱯᱟᱨ ᱚᱱᱟ ᱦᱚᱸ ᱵᱟᱝ ᱠᱚᱱᱯᱷᱟᱨᱢ ᱞᱮᱱᱟ᱾ ᱟᱨ ᱜᱟᱯᱟ ᱠᱷᱚᱡ ᱚᱯᱷᱤᱥ ᱦᱮᱱᱟᱜ ᱛᱮ ᱪᱟᱞᱟᱜ ᱦᱩᱭᱩᱜ ᱜᱮᱭᱟ, ᱚᱱᱟᱛᱮ ᱛᱮᱦᱮᱧ ᱫᱚ ᱤᱱᱠᱟ ᱛᱮᱜᱮ ᱟᱫᱚ ᱪᱟᱞᱟᱜ ᱠᱟᱱᱟ᱾ सोने का नहीं मिलेगा, बैठने का मिलेगा। मामू वाले मामू सोएंगे नहीं? नहीं सोएंगे। मतलब वो बैठ के सोएंगे, बोले बैठ के सोएंगे। ᱦᱮᱸ, ᱱᱤᱛᱚᱜ ᱫᱚ इधर बैठे रहेंगे। तो नहीं दिखेंगे अब, चल। अभी देखते ना हम लोग किधर जाते रहेंगे। ᱛᱚ ᱠᱷᱩᱞᱟᱹᱣᱮᱱᱟ ᱴᱨᱮᱱ ᱦᱚᱸ᱾ देखते ना हम लोग किधर जाते हैं। ᱥᱤᱧ ᱟᱠᱚ ᱦᱟᱸᱜ, ᱟᱨ ᱚᱱᱟ ᱫᱮᱣᱜᱷᱚᱨ ᱠᱚᱨᱮ ᱠᱚ ᱫᱮᱡᱚᱜᱼᱟ ᱦᱟᱸᱜ ᱥᱮ, ᱱᱤᱛᱚᱜ ᱦᱟᱸᱜ ᱥᱤᱧ ᱞᱟᱜ ᱨᱟᱦᱟ हम लोग उधर नहीं आ रहा है। ᱵᱷᱤᱛᱨᱤ ᱨᱮ ᱫᱩᱣᱟᱹᱨ ᱦᱮᱱᱟᱜᱼᱟ, ᱚᱱᱟ ᱵᱷᱤᱛᱨᱤ ᱨᱮ᱾ लग रहा है हम लोग उधर जा रहे हैं। ᱱᱚᱣᱟ ᱠᱚᱫᱚ ᱠᱟᱱᱟ ᱡᱮᱱᱟᱨᱮᱞ ᱵᱚᱜᱤ ᱠᱟᱱᱟ ᱱᱚᱣᱟᱴᱟᱜ ᱫᱚ᱾ ᱮ ᱜᱚ, ᱮᱢᱟᱭ ᱢᱮ ᱤᱭᱟᱹ 60 ᱴᱟᱠᱟ᱾ कितना कर दिया ये? ᱟᱨ ᱩᱱᱠᱩ ᱫᱚ ᱚᱱᱟ ᱡᱚᱱᱰᱨᱟ, ᱞᱟᱦᱟ ᱫᱚᱠᱚ ᱢᱮᱱᱫᱟ ᱡᱚᱱᱰᱨᱟ ᱞᱮ ᱡᱚᱢᱟ, ᱟᱨ ᱱᱤᱛᱚᱜ ᱫᱚ ᱱᱚᱜᱼᱚᱭ ᱱᱚᱣᱟ ᱠᱚ ᱦᱟᱛᱟᱣ ᱠᱟᱱᱟ, ᱪᱤᱯᱥ᱾ ᱟᱨ ᱟᱞᱮ ᱫᱚᱞᱮ ᱡᱚᱢ ᱞᱟᱹᱜᱤᱫ ᱡᱚᱱᱰᱨᱟ, ᱛᱚ ᱚᱸᱰᱮ ᱧᱟᱢᱚᱜᱼᱟ ᱥᱮ ᱵᱟᱝ ᱦᱟᱸᱜ ᱧᱮᱞ ᱦᱩᱭᱩᱜᱼᱟ ᱱᱤᱛᱚᱜ᱾ ᱥᱤᱱᱟ ᱦᱚ ᱜᱮ ᱦᱚ ᱵᱟᱹᱵᱩ᱾ ᱪᱮᱫ ᱠᱚ ᱞᱟᱭᱤᱱ ᱟᱠᱟᱱᱟ ᱡᱚᱱᱰᱨᱟ ᱡᱚᱢ ᱞᱟᱹᱜᱤᱫ ᱥᱮ ᱪᱮᱫ? ᱟᱨ ᱤᱧ ᱫᱚ ᱱᱚᱜᱼᱚᱭ ᱡᱚᱱᱰᱨᱟ ᱥᱟᱞᱟᱠᱤ ᱠᱟᱛᱮᱧ ᱦᱚᱨᱦᱚ ᱟᱠᱟᱫ ᱛᱟᱞᱮᱭᱟ, ᱠᱤᱭᱩᱸᱠᱤ ᱱᱤᱭᱟᱹ ᱡᱚᱱᱰᱨᱟ ᱪᱟᱵᱟᱣ ᱟᱠᱟᱱ ᱛᱟᱦᱮᱸ ᱛᱟᱭᱟ᱾ ᱢᱤᱫᱴᱮᱡ ᱵᱟᱨᱭᱟ ᱜᱮ ᱥᱟᱨᱮᱡ ᱟᱠᱟᱱᱟ, ᱡᱟᱦᱟᱸᱭ ᱜᱮ ᱦᱤᱡᱩᱜ ᱠᱟᱱᱟ ᱠᱚ ᱟᱨ ᱠᱚ ᱥᱟᱵ ᱮᱫᱟ, ᱚᱱᱟᱛᱮ ᱤᱧ ᱫᱚ ᱟᱞᱮ ᱵᱟᱠᱷᱨᱟᱧ ᱡᱩᱫᱟᱹ ᱴᱷᱤᱠ ᱠᱟᱛᱮᱧ ᱦᱚᱨᱦᱚ ᱟᱠᱟᱫ ᱛᱟᱞᱮᱭᱟ᱾ इसको इस साइड में डाल दीजिए तो। मत करो बेटा मेरा बाल को। ᱥᱤᱵᱤᱞ ᱠᱟᱱ ᱜᱮᱭᱟ? ᱨᱚᱝᱜᱚ ᱧᱮᱞ ᱪᱤᱠᱟᱹᱭ ᱛᱟᱵᱚᱱᱟᱭ ᱦᱟᱝ? ᱛᱚ ᱱᱚᱜᱼᱚᱭ ᱡᱚᱱᱰᱨᱟ ᱵᱷᱚᱨᱟᱣ ᱠᱮᱫᱟᱞᱮ ᱯᱞᱟᱥᱴᱤᱠ ᱨᱮ᱾ ᱜᱤᱫᱽᱨᱟᱹ ᱠᱚ ᱟᱹᱲᱤᱥᱚᱜ ᱠᱟᱱᱟ, ᱡᱟᱦᱟᱸ ᱴᱷᱮᱡ ᱜᱮ ᱣᱮᱴ ᱦᱩᱭᱩᱜᱼᱟ ᱱᱩᱠᱩ ᱫᱚᱠᱚ ᱟᱹᱲᱤᱥᱚᱜᱼᱟ ᱥᱮ᱾ ᱟᱨ ᱞᱮ ᱪᱟᱞᱟᱜ ᱠᱟᱱᱟ ᱚᱲᱟᱜ ᱛᱮ ᱱᱤᱛᱚᱜ ᱫᱚ, ᱟᱨ ᱚᱲᱟᱜ ᱨᱮ ᱡᱚᱢ ᱦᱩᱭᱩᱜᱼᱟ᱾ ᱛᱟᱭ ᱱᱟ ᱥᱮ ᱵᱟᱝ? ᱪᱚᱞᱚ᱾ ᱩᱠᱩᱜ ᱠᱟᱱᱟ ᱥᱮ ᱵᱮᱴᱟ? ᱟᱨ ᱵᱟᱹᱵᱩ ᱫᱚᱭ ᱟᱹᱜᱩ ᱛᱚᱨᱟ ᱠᱟᱫᱟ ᱱᱟᱱᱤ ᱛᱟᱠᱚ ᱴᱷᱮᱡ ᱠᱷᱚᱡ ᱦᱚᱸᱜᱼᱚᱭ ᱱᱚᱣᱟ ᱠᱚ᱾ ᱱᱚᱜᱼᱚᱭ ᱛᱟᱢ ᱠᱮᱠ, ᱠᱩᱨᱠᱩᱨᱮ, ᱱᱟᱱᱤ ᱟᱹᱜᱩ ᱛᱚᱨᱟ ᱟᱠᱟᱫᱮᱭᱟ᱾ और ᱪᱮᱫ? चिप्स, वो तो हम खरीदे, वो नानी ही खरीद दिए हमने। ᱟᱨ ᱱᱤᱛᱚᱜ ᱫᱚ ᱚᱲᱟᱜ ᱞᱤᱧ ᱥᱮᱴᱮᱨ ᱮᱱᱟ ᱟᱨ ᱵᱟᱹᱵᱩ ᱫᱚ ᱦᱟᱱᱮ ᱡᱚᱡᱚᱢᱮ ᱞᱟᱜᱟᱣ ᱮᱱᱟ ᱟᱭᱟᱜ ᱠᱩᱨᱠᱩᱨᱮ ᱥᱮ, पेट खराब हो जाएगा फिर। ᱛᱚ ᱱᱤᱭᱟᱹ ᱵᱞᱚᱜ ᱦᱚᱸ ᱱᱚᱰᱮ ᱜᱤᱧ ᱢᱩᱪᱟᱹᱫ ᱮᱫ ᱠᱟᱱᱟ᱾ ᱟᱨ ᱱᱤᱛᱚᱜ ᱫᱚ ᱯᱟᱥᱮᱡ ᱤᱥᱤᱱ ᱫᱚ ᱵᱟᱵᱚ ᱤᱥᱤᱱᱟ ᱥᱮ ᱵᱟᱝ? ᱤᱥᱤᱱ ᱥᱟᱹᱛ᱾ ᱟᱨ ᱩᱛᱩ ᱠᱚᱢᱟ ᱛᱟᱦᱮᱸ ᱠᱟᱱ ᱜᱮᱭᱟ, ᱛᱮᱦᱮᱧ ᱦᱚᱸ ᱯᱮᱲᱟ ᱦᱚᱲ ᱠᱚ ᱦᱮᱡ ᱞᱮᱱᱟ ᱥᱮ, ᱟᱫᱚ ᱟᱹᱭᱩᱵ ᱢᱟᱪᱷᱟ ᱜᱮ ᱩᱛᱩ ᱦᱩᱭ ᱠᱟᱱᱟ᱾ ᱚᱱᱟ ᱤᱭᱠᱟᱹ ᱞᱟᱭᱤᱴ ᱵᱟᱹᱱᱩᱜᱼᱟ ᱱᱤᱛᱚᱜ, ᱚᱱᱟᱛᱮ ᱟᱹᱰᱤ ᱠᱚᱢ ᱞᱟᱭᱤᱴ ᱦᱚᱸ ᱧᱮᱞᱚᱜ ᱠᱟᱱᱟ᱾ ᱠᱚᱢ ᱜᱮᱞᱮ ᱡᱩᱞ ᱟᱠᱟᱫᱼᱟ᱾ ᱟᱨ ᱛᱚ ᱱᱤᱭᱟᱹ ᱵᱞᱚᱜ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱯᱮ ᱩᱥᱟᱹᱨᱟ ᱩᱥᱟᱹᱨᱟ᱾ ᱢᱟ ᱛᱚᱵᱮ ᱡᱚᱛᱚ ᱠᱚ ᱜᱩᱰ ᱱᱟᱭᱤᱴ ᱟᱨ ᱡᱚᱛᱚ ᱠᱚ ᱡᱚᱦᱟᱨ ᱜᱮ᱾